ᱫᱤᱥ ᱦᱩᱫᱤᱥ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱞᱟᱹᱭᱟ ᱡᱮ ᱟᱵᱚ ᱪᱤᱠᱟᱹᱛᱮ ᱟᱯᱱᱟᱨᱟᱜ ᱵᱷᱳᱴᱟᱨ ᱠᱟᱨᱰ ᱵᱚᱱ ᱧᱮᱞ ᱫᱟᱲᱮᱭᱟᱜᱼᱟ ᱦᱩᱭ ᱠᱟᱱᱟ ᱥᱮ ᱵᱟᱝ᱾ ᱛᱚ ᱚᱱᱟ ᱵᱟᱨᱮᱛᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱱᱟᱣᱟ ᱵᱚᱱ ᱦᱤᱡᱩᱜᱼᱟ, ᱛᱚ ᱩᱱᱠᱩ ᱫᱚ ᱱᱚᱣᱟ ᱤᱧᱟᱹᱝ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱜ ᱯᱮ᱾ ᱛᱚ ᱡᱚᱛᱚ ᱠᱷᱚᱱ ᱢᱟᱲᱟᱝ ᱟᱵᱚ ᱪᱟᱞᱟᱜ ᱦᱩᱭᱩᱜ ᱛᱟᱵᱚᱱᱟ ᱜᱩᱜᱚᱞ ᱵᱟ ᱠᱨᱳᱢ ᱛᱮ᱾ ᱤᱧ ᱜᱩᱜᱚᱞ ᱤᱧ ᱪᱟᱞᱟᱜ ᱠᱟᱱᱟ᱾ ᱜᱩᱜᱚᱞ ᱪᱟᱞᱟᱣ ᱠᱟᱛᱮ ᱱᱚᱰᱮ ᱵᱚᱱ ᱚᱞ ᱢᱟ ᱵᱷᱳᱴᱟᱨ ᱠᱟᱨᱰ, VOTER, voter card, CARD, ᱟᱨ ᱵᱚᱱ ᱥᱟᱨᱪ ᱢᱟ᱾ ᱛᱚ ᱦᱮᱡ ᱟᱠᱟᱱᱟ᱾ ᱛᱚ ᱱᱚᱰᱮ ᱚᱞ ᱢᱮᱱᱟᱜᱼᱟ www.nvsp.in, National Voter Service Portal᱾ ᱛᱚ ᱱᱚᱣᱟ ᱳᱭᱮᱵᱥᱟᱭᱤᱴ ᱠᱟᱱ ᱜᱮᱭᱟ᱾ ᱛᱚ ᱱᱚᱰᱮ ᱵᱚᱱ ᱡᱚᱴᱮᱫ ᱢᱟ᱾ ᱡᱚᱴᱮᱫ ᱠᱟᱛᱮᱫ ᱟᱵᱚ ᱞᱟᱛᱟᱨ ᱥᱮᱫ ᱵᱚᱱ ᱦᱮᱞᱟᱜ ᱢᱟ᱾ ᱞᱟᱛᱟᱨ ᱥᱮᱫ ᱦᱮᱞᱟᱣ ᱠᱟᱛᱮᱫ ᱟᱵᱚ ᱱᱚᱰᱮ ᱴᱨᱮᱠ ᱮᱯᱞᱤᱠᱮᱥᱚᱱ ᱥᱴᱮᱴᱟᱥ ᱨᱮᱵᱚᱱ ᱡᱚᱴᱮᱫ ᱢᱟ᱾ ᱛᱚ ᱱᱚᱰᱮ ᱡᱚᱴᱮᱫ ᱠᱟᱛᱮᱫ ᱱᱚᱰᱮ ᱮᱱᱴᱟᱨ ᱨᱮᱯᱷᱟᱨᱮᱱᱥ ID᱾ ᱛᱚ ᱡᱟᱦᱟᱸ ᱢᱤᱫᱴᱮᱱ ᱨᱮᱯᱷᱟᱨᱮᱱᱥ ID message ᱠᱟᱛᱮ ᱡᱟᱦᱟᱸ ᱱᱟᱢᱵᱟᱨ ᱵᱚᱱ, ᱚᱱᱟᱨᱮ ᱢᱮᱥᱮᱡᱽ ᱠᱟᱛᱮ ᱦᱤᱡᱩᱜ ᱛᱟᱦᱮᱱᱟ ᱯᱷᱟᱸᱠᱟ ᱢᱤᱫᱴᱮᱱ ᱨᱮᱯᱷᱟᱨᱮᱱᱥ ID ᱮᱢᱟ ᱵᱚᱱᱟ᱾ ᱛᱚ ᱚᱱᱟ ID ᱱᱚᱰᱮ ᱟᱵᱚ ᱵᱚᱱ ᱚᱞ ᱞᱮᱠᱷᱟᱡ ᱜᱮ ᱱᱟᱣᱟᱱᱟᱜ ᱛᱚ ᱥᱚᱝᱥᱳᱫᱷᱚᱱ ᱠᱟᱫᱟ ᱵᱚᱱ ᱡᱟᱦᱟᱸᱴᱟᱝ ᱜᱮ, ᱟᱵᱚ ᱱᱚᱰᱮ ᱴᱨᱮᱠ ᱥᱴᱮᱴᱟᱥ, ᱱᱚᱰᱮ ᱟᱵᱚ ᱚᱱᱟ ᱱᱟᱢᱵᱟᱨ ᱚᱞ ᱠᱟᱛᱮ ᱴᱨᱮᱠ ᱥᱴᱮᱴᱟᱥ ᱡᱚᱴᱮᱫ ᱠᱟᱛᱮ ᱜᱮ ᱟᱵᱚ ᱚᱱᱟ ᱵᱚᱱ ᱧᱮᱞ ᱫᱟᱲᱮᱭᱟᱜᱼᱟ ᱦᱩᱭ ᱠᱟᱱᱟ ᱥᱮ ᱵᱟᱝ᱾ ᱛᱚ ᱟᱨ ᱡᱩᱫᱤ ᱵᱟᱵᱚᱱ ᱵᱩᱡᱽ ᱫᱟᱲᱮᱭᱟᱜ ᱠᱷᱟᱡ ᱤᱧ ᱠᱚᱢᱮᱱᱴ ᱟᱹᱧ ᱯᱮ, ᱟᱯᱮ ᱯᱨᱩᱯᱷ ᱠᱟᱛᱮ ᱦᱚᱸᱧ ᱞᱟᱹᱭ ᱯᱮᱭᱟ᱾ ᱛᱚ ᱱᱤᱛᱚᱜ ᱤᱧ ᱴᱷᱮᱡ ᱚᱱᱟ ᱨᱮᱯᱷᱟᱨᱮᱱᱥ ID ᱵᱟᱹᱱᱩᱜ ᱛᱮ ᱤᱧ ᱱᱚᱰᱮ ᱵᱟᱹᱧ ᱩᱫᱩᱜ ᱫᱟᱲᱮᱭᱟᱯᱮ ᱠᱟᱱᱟ᱾ ᱛᱚ ᱟᱯᱮ ᱪᱮᱠ ᱫᱟᱲᱮᱭᱟᱜᱼᱟ ᱯᱮ, ᱴᱷᱤᱠ ᱜᱮᱭᱟ᱾ ᱛᱚ ᱚᱸᱰᱮ ᱢᱚᱬᱮ ᱜᱚᱴᱮᱱ ᱦᱤᱡᱩᱜᱼᱟ, ᱥᱴᱮᱯ ᱦᱤᱡᱩᱜᱼᱟ᱾ ᱴᱷᱤᱠ ᱜᱮᱭᱟ᱾ ᱛᱚ ᱚᱱᱟ ᱢᱚᱬᱮ ᱜᱚᱴᱟᱝ ᱥᱴᱮᱯ ᱞᱮᱱᱠᱷᱟᱡ ᱜᱮ ᱚᱱᱟ ᱟᱯᱮᱭᱟᱜ ᱦᱩᱭᱩᱜ ᱛᱟᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱩᱱ ᱯᱟᱨᱟᱝ ᱜᱮ᱾